ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱱᱤᱛᱚᱜ ᱫᱚ ᱵᱚᱱ ᱜᱟᱞᱢᱟᱨᱟᱣᱟ ᱥᱮ ᱵᱚᱱ ᱯᱟᱲᱦᱟᱜᱼᱟ ᱥᱟᱹᱜᱩᱱ ᱚᱱᱚᱬᱦᱮ, ᱛᱤᱨᱭᱳ ᱥᱮᱛᱟ ᱚᱱᱚᱬᱦᱮ ᱨᱮᱱᱟᱜ 7 ᱱᱟᱢᱵᱟᱨ ᱚᱱᱚᱬᱦᱮ ᱠᱟᱱᱟ᱾ ᱚᱱᱚᱬᱦᱤᱭᱟᱹ ᱫᱚ ᱦᱩᱭᱩᱜ ᱠᱟᱱᱟᱭ ᱦᱚᱨᱤᱦᱚᱨ ᱦᱟᱸᱥᱫᱟ ᱜᱚᱢᱠᱮ᱾ ᱱᱚᱣᱟ ᱚᱱᱚᱬᱦᱮ ᱵᱚᱱ ᱯᱟᱲᱦᱟᱣ ᱞᱮᱱ ᱜᱮ ᱪᱚᱞᱚ ᱛᱚᱵᱮ, ᱟᱨ ᱤᱱᱟᱹ ᱯᱚᱨᱮ ᱱᱚᱣᱟ ᱨᱮᱱᱟᱜ ᱡᱟᱦᱟᱸ ᱜᱩᱴ ᱠᱟᱛᱷᱟ ᱥᱮ ᱥᱟᱨ ᱠᱟᱛᱷᱟ ᱚᱱᱟ ᱵᱚᱱ ᱜᱟᱞᱚᱪᱟ᱾ ᱥᱟᱣᱟᱨ ᱪᱟᱣᱟᱨ ᱜᱟᱵᱟᱱ ᱜᱟᱞᱟᱝ ᱛᱩᱜᱩ ᱛᱩᱥᱟᱹ ᱛᱟᱢ ᱨᱮᱦᱚᱸ, ᱟᱞᱚᱢ ᱟᱹᱭᱠᱟᱹᱣ ᱟᱹᱲᱡᱷᱟᱹᱜ ᱜᱮ ᱱᱚᱣᱟ ᱚᱛᱮ ᱪᱷᱟᱢᱰᱟ ᱨᱮ᱾ ᱦᱟᱯᱲᱟᱢ ᱟᱨᱡᱟᱣ ᱢᱮᱱᱟᱜ ᱛᱟᱢ ᱥᱤᱨᱡᱟᱹᱣ ᱥᱤᱨᱡᱚᱱ ᱥᱟᱣᱟᱨ, ᱜᱟᱰᱟ ᱰᱷᱚᱰᱟ ᱰᱷᱤᱯ ᱠᱷᱚᱱ ᱧᱟᱢ ᱛᱟᱢ ᱚᱱᱟ ᱩᱱᱩᱢ ᱚᱣᱟᱨ᱾ ᱞᱩᱛᱤ ᱛᱮᱨᱚᱢ ᱧᱮᱞᱮ ᱞᱩᱴᱩ, ᱦᱮᱲᱮᱢ ᱢᱮᱱᱟᱜ ᱛᱟᱢ, ᱦᱮᱲᱮᱢ ᱢᱮᱱᱟᱜ ᱥᱟᱶᱛᱟ ᱨᱮ ᱞᱮᱲᱮᱢ ᱞᱮᱲᱮᱢ᱾ ᱚᱠᱛᱚ ᱱᱚᱜᱼᱚᱭ ᱛᱚᱨᱟ ᱱᱟᱭᱮ ᱥᱮᱨᱚᱜ ᱮᱢ ᱦᱟᱨᱟ ᱞᱟᱹᱴᱩ ᱦᱟᱲᱟᱢ᱾ ᱥᱮᱫᱟᱭ ᱨᱮᱭᱟᱜ ᱡᱟᱱᱟᱢ ᱟᱢᱟᱜ ᱠᱤᱲᱤᱡ ᱠᱟᱲᱟᱝ ᱵᱟᱱᱟᱢ᱾ ᱜᱚᱢᱦᱮᱲ ᱜᱟᱡᱟᱲ ᱜᱩᱦᱩᱲ ᱜᱩᱰᱟᱹ ᱢᱮ, ᱟᱞᱚᱢ ᱵᱚᱛᱚᱨᱚᱜ ᱞᱟᱦᱟᱜ ᱛᱟᱲᱟᱢ᱾ ᱡᱤᱣᱤ ᱪᱟᱞᱟᱜ ᱪᱟᱦᱮ ᱯᱤᱞᱪᱩ ᱪᱟᱞᱟᱜ ᱛᱟᱢ ᱪᱩᱯᱤ, ᱥᱟᱵ ᱟᱱ ᱢᱮ ᱯᱤᱞᱪᱩ ᱞᱟᱥᱮᱨ ᱥᱟᱨ ᱠᱟᱹᱯᱤ᱾ ᱟᱞᱚᱢ ᱵᱚᱛᱚᱨᱚᱜ ᱥᱮᱱᱚᱜ ᱯᱤᱞᱪᱩ ᱢᱟᱨᱟᱝ ᱜᱟᱡᱟᱲ ᱜᱩᱯᱤ᱾ ᱱᱤᱛ ᱛᱚᱞ ᱡᱚᱝ ᱢᱮ ᱢᱚᱞᱚᱝ ᱨᱮ ᱠᱚᱞᱜᱟ ᱯᱚᱲᱚᱭ ᱫᱷᱟᱹᱯᱤ᱾ ᱟᱢᱟᱜ ᱯᱟᱹᱨᱥᱤ ᱥᱟᱶᱦᱮᱫ ᱱᱟᱜᱟᱢ ᱛᱷᱩᱛᱤ, ᱠᱩᱝᱠᱨᱩᱝ ᱵᱩᱛ ᱢᱮ ᱛᱟᱢ, ᱟᱞᱚᱢ ᱡᱚᱢ ᱚᱪᱚ ᱟᱠᱚ ᱦᱩᱛᱤ᱾ ᱩᱭᱩᱝ ᱞᱮᱜᱟᱭ ᱛᱟᱢ ᱯᱤᱞᱪᱩ, ᱦᱚᱲᱢᱚ ᱛᱟᱢ ᱦᱟᱹᱛᱤ ᱞᱮᱠᱟ᱾ ᱯᱷᱚᱴᱮᱞ ᱚᱴᱮᱡ ᱯᱟᱹᱥᱤᱨ ᱢᱮᱥᱮ, ᱪᱟᱜ ᱮᱢ ᱫᱚᱦᱚᱭᱮᱫ ᱢᱚᱱ ᱞᱩᱛᱤ ᱞᱮᱠᱟ᱾ ᱢᱚᱱᱮ ᱢᱟᱨᱥᱟᱞ ᱢᱚᱜᱚᱡᱽ ᱢᱟᱨᱟᱝ ᱛᱮᱦᱮ ᱛᱮᱦᱮ ᱛᱟᱢ, ᱥᱟᱱᱟᱢ ᱢᱮᱱᱟᱜ ᱟᱢᱨᱮ ᱯᱤᱞᱪᱩ ᱨᱚᱯᱷᱟᱭ ᱡᱚᱜᱟᱣ ᱛᱟᱢ᱾ ᱛᱚ ᱱᱚᱣᱟ ᱚᱱᱚᱬᱦᱮ ᱱᱚᱰᱮ ᱜᱮ ᱢᱩᱪᱟᱹᱫ ᱮᱱᱟ᱾ ᱱᱚᱣᱟ ᱚᱱᱚᱬᱦᱮ ᱵᱚᱱ ᱯᱟᱲᱦᱟᱣ ᱠᱮᱫᱟ ᱥᱟᱹᱜᱩᱱ᱾ ᱱᱚᱣᱟ ᱚᱱᱚᱬᱦᱮ ᱛᱟᱞᱟᱛᱮ ᱟᱵᱚ ᱮᱨᱯᱚᱨ ᱚᱱᱟ ᱨᱮᱱᱟᱜ ᱡᱟᱦᱟᱸ ᱥᱟᱨ ᱠᱟᱛᱷᱟ ᱦᱩᱰᱤᱧ ᱢᱟᱪᱷᱟ ᱛᱮᱵᱚᱱ ᱜᱟᱞᱚᱪ ᱞᱮᱜᱮ᱾ ᱛᱚ ᱱᱚᱰᱮ ᱱᱚᱣᱟ ᱚᱱᱚᱬᱦᱮ ᱛᱟᱞᱟᱛᱮ ᱱᱚᱣᱟ ᱵᱚᱱ ᱵᱟᱰᱟᱭ ᱫᱟᱲᱮᱭᱟᱜ ᱠᱟᱱ ᱜᱮᱭᱟ ᱠᱟᱹᱴᱤᱡ ᱫᱚ, ᱡᱟᱦᱟᱸ ᱜᱮᱵᱚᱱ ᱯᱟᱲᱦᱟᱣ ᱠᱮᱫᱟ᱾ ᱤᱱᱟᱹ ᱯᱚᱨᱮ ᱱᱚᱰᱮ ᱵᱚᱱ ᱧᱮᱞ ᱮᱫᱟ, ᱥᱟᱣᱟᱨ ᱪᱟᱣᱟᱨ ᱜᱟᱵᱟᱱ ᱜᱟᱞᱟᱝ ᱛᱩᱜᱩ ᱛᱩᱥᱟᱹ ᱛᱟᱢ ᱨᱮᱦᱚᱸ ᱟᱞᱚᱢ ᱟᱹᱭᱠᱟᱹᱣ ᱟᱹᱲᱡᱷᱟᱹᱜ ᱜᱮ ᱱᱚᱣᱟ ᱚᱛᱮ ᱥᱟᱢᱰᱟ ᱨᱮ᱾ ᱱᱚᱣᱟ ᱡᱮ ᱢᱤᱫᱴᱟᱝ ᱵᱚᱥᱚᱢᱚᱛᱟ ᱥᱮ ᱫᱷᱟᱹᱨᱛᱤ ᱯᱩᱨᱤ ᱨᱮ ᱡᱟᱦᱟᱸ ᱪᱷᱟᱢᱰᱟ ᱢᱮᱱᱫᱚ ᱜᱤᱨᱟᱹᱵᱟᱹᱥᱤ ᱠᱟᱛᱮ ᱢᱮᱱᱟᱜ ᱟᱠᱟᱫ ᱵᱚᱱᱟ ᱚᱲᱟᱜ ᱨᱮ, ᱛᱩᱜᱩ ᱛᱩᱥᱟᱹ ᱡᱟᱦᱟᱸ ᱞᱮᱠᱟ ᱠᱟᱛᱮᱫ ᱜᱮ ᱢᱮᱱᱟᱜ ᱟᱠᱟᱫ ᱵᱚᱱᱟ, ᱟᱵᱚ ᱠᱩᱢᱵᱟᱹ ᱠᱟᱛᱮᱫ, ᱚᱲᱟᱜ ᱠᱟᱛᱮᱫ, ᱫᱟᱞᱟᱱ ᱠᱟᱛᱮᱫ, ᱡᱟᱦᱟᱱᱟᱜ ᱜᱮ ᱚᱱᱠᱟᱱᱟᱜ ᱢᱤᱫᱴᱟᱝ ᱮ ᱞᱟᱹᱭᱫᱟ, ᱟᱞᱚᱢ ᱟᱹᱭᱠᱟᱹᱣ ᱟᱹᱲᱡᱷᱟᱹᱜ ᱜᱮ ᱱᱚᱣᱟ ᱚᱛᱮ ᱪᱷᱟᱢᱰᱟ ᱨᱮ᱾ ᱦᱟᱯᱲᱟᱢ ᱟᱨᱡᱟᱣ ᱢᱮᱱᱟᱜ ᱛᱟᱢ, ᱢᱮᱱᱫᱚ ᱦᱟᱯᱲᱟᱢ ᱠᱚ ᱡᱟᱦᱟᱸ ᱠᱚ ᱥᱤᱨᱡᱟᱹᱣ ᱦᱚᱴᱚ ᱟᱠᱟᱫ ᱛᱟᱢ, ᱵᱟᱠᱚ ᱟᱨᱡᱟᱣ ᱦᱚᱴᱚ ᱟᱠᱟᱫ ᱢᱮ, ᱚᱱᱟ ᱜᱮ ᱞᱟᱹᱭᱟ ᱥᱤᱨᱡᱟᱹᱣ ᱥᱤᱨᱡᱚᱱ ᱥᱟᱣᱟᱨ᱾ ᱦᱮᱸ, ᱜᱟᱰᱟ ᱰᱷᱤᱯ ᱠᱷᱚᱱ, ᱜᱟᱰᱟ ᱰᱷᱤᱰᱟᱹ ᱰᱷᱤᱯ ᱠᱷᱚᱱ ᱧᱟᱢ ᱛᱟᱢ ᱚᱱᱟ ᱩᱱᱩᱢ ᱚᱣᱟᱨ᱾ ᱱᱤᱛ ᱫᱚ ᱟᱵᱚ ᱵᱚᱱ ᱧᱮᱞᱟ, ᱛᱚ ᱱᱟᱦᱟᱜ ᱚᱠᱛᱚ ᱨᱮ ᱦᱟᱯᱲᱟᱢ ᱠᱚᱣᱟᱜ ᱡᱟᱦᱟᱸ ᱟᱹᱨᱤᱪᱟᱹᱞᱤ ᱵᱚᱱ ᱞᱟᱹᱭ, ᱮᱱᱮᱡ ᱥᱮᱨᱮᱧ ᱵᱚᱱ ᱞᱟᱹᱭ, ᱥᱟᱶᱦᱮᱫ ᱨᱮᱱᱟᱜ ᱡᱟᱦᱟᱸ ᱪᱟᱸᱜᱟ ᱠᱚᱵᱚᱱ ᱞᱟᱹᱭ, ᱛᱚ ᱥᱟᱶᱦᱮᱫ ᱫᱚ ᱵᱟᱝ ᱵᱟᱫ ᱠᱟᱛᱮᱫ ᱡᱩᱫᱤ ᱵᱚᱱ ᱞᱟᱹᱭᱟ ᱟᱹᱨᱤᱪᱟᱹᱞᱤ, ᱮᱱᱮᱡ ᱥᱮᱨᱮᱧ, ᱱᱚᱣᱟ ᱠᱚᱫᱚ ᱠᱤᱱᱛᱩ ᱵᱟᱹᱭ ᱵᱟᱹᱭᱛᱮ ᱟᱵᱚ ᱠᱷᱚᱱ ᱥᱟᱦᱟ ᱤᱫᱤᱭ ᱫᱟᱵᱚᱱ, ᱥᱮ ᱟᱵᱚ ᱜᱮᱵᱚᱱ ᱥᱟᱦᱟ ᱪᱟᱞᱟᱜ ᱠᱟᱱᱟ ᱚᱱᱟ ᱠᱷᱚᱱᱟᱜ᱾ ᱢᱮᱱᱫᱚ ᱥᱚᱦᱨᱟᱭ, ᱵᱟᱦᱟ, ᱢᱟᱜ ᱢᱚᱬᱮ, ᱦᱮᱸ, ᱠᱟᱨᱟᱢ, ᱫᱟᱸᱥᱟᱭ, ᱛᱚ ᱱᱚᱣᱟ ᱠᱚ ᱨᱤᱸᱡᱷᱟᱹ, ᱢᱟᱛᱣᱟᱨ, ᱥᱟᱲᱯᱟ, ᱟᱹᱰᱤ ᱠᱤᱪᱷᱩ ᱡᱟᱦᱟᱸ ᱟᱵᱚᱣᱟᱜ ᱮᱱᱮᱡ ᱥᱮᱨᱮᱧ ᱢᱮᱱᱟᱜ ᱟᱠᱟᱫᱟ ᱞᱟᱠᱪᱟᱨ ᱨᱮᱱᱟᱜ, ᱚᱱᱟ ᱠᱚ ᱠᱷᱚᱱ ᱠᱤᱱᱛᱩ ᱪᱤᱠᱟᱹᱜ ᱠᱟᱱᱟ ᱵᱚᱱ, ᱪᱤᱠᱟᱹᱭᱮᱫᱟ ᱟᱵᱚ ᱫᱚᱵᱚᱱ ᱪᱤᱠᱟᱹᱜ ᱠᱟᱱᱟ᱾ ᱱᱚᱰᱮ ᱡᱟᱦᱟᱸ ᱞᱮᱠᱟ ᱜᱟᱰᱟ ᱰᱷᱚᱰᱟ ᱰᱷᱤᱯ ᱠᱷᱚᱱ ᱧᱟᱢ ᱛᱟᱢ ᱚᱱᱟ ᱩᱱᱩᱢ ᱚᱣᱟᱨ, ᱛᱚ ᱱᱚᱣᱟ ᱠᱚ ᱠᱤᱱᱛᱩ ᱪᱤᱠᱟᱹᱜ ᱠᱟᱱᱟ, ᱢᱤᱫ ᱫᱷᱟᱨᱮ ᱠᱷᱚᱱ ᱩᱱᱩᱢ ᱪᱟᱞᱟᱜ ᱠᱟᱱᱟ᱾ ᱛᱟᱦᱞᱮ ᱱᱚᱰᱮ ᱚᱱᱚᱬᱦᱤᱭᱟᱹ ᱞᱟᱹᱭᱫᱟ ᱟᱨ ᱵᱤᱯᱚᱨᱤᱛ ᱨᱮᱫᱚ ᱢᱮᱱᱫᱚ ᱚᱱᱟ ᱠᱚ ᱚᱣᱟᱨ ᱨᱮᱱᱟᱜ ᱠᱟᱛᱷᱟᱭ ᱢᱮᱱᱫᱟ, ᱥᱮ ᱚᱱᱟ ᱨᱮᱱᱟᱜ ᱥᱟᱵ ᱫᱚᱦᱚ ᱨᱮᱱᱟᱜ ᱠᱟᱛᱷᱟᱭ ᱢᱮᱱᱫᱟ᱾ ᱛᱚ ᱱᱚᱣᱟ ᱠᱤᱱᱛᱩ ᱵᱟᱥᱛᱚᱵ ᱨᱮ ᱪᱤᱠᱟᱹᱜ ᱠᱟᱱᱟ? ᱟᱵᱚ ᱟᱵᱚ ᱛᱮᱜᱮ ᱱᱤᱛᱚᱜ ᱡᱟᱦᱟᱸ ᱢᱮᱱᱟᱜ ᱟᱠᱟᱫ ᱵᱚᱱᱟ ᱦᱟᱸᱜ ᱚᱠᱛᱚ ᱨᱮᱱ ᱯᱚᱝ ᱯᱚᱝᱲᱟ ᱠᱚ, ᱚᱱᱟ ᱠᱚ ᱪᱤᱠᱟᱹᱭ ᱫᱟᱵᱚᱱ? ᱢᱩᱪᱟᱹᱫ ᱜᱤᱰᱤ ᱛᱟᱵᱚᱱ ᱥᱮ ᱪᱟᱵᱟ ᱤᱫᱤ ᱞᱟᱹᱜᱤᱫ ᱛᱟᱵᱚᱱ ᱥᱮ ᱩᱱᱩᱢ ᱟᱸᱜᱮᱱ ᱦᱚᱪᱚᱣᱟᱜ ᱠᱟᱱᱟ ᱵᱚᱱ᱾ ᱚᱱᱟ ᱠᱚ ᱠᱤᱱᱛᱩ ᱚᱱᱚᱬᱦᱤᱭᱟᱹ ᱫᱚ ᱱᱚᱰᱮ ᱫᱚ ᱞᱟᱹᱭᱫᱟᱭ ᱚᱣᱟᱨ ᱨᱟᱠᱟᱵ ᱨᱮᱱᱟᱜ ᱠᱟᱛᱷᱟ, ᱟᱵᱚᱣᱟᱜ ᱥᱟᱶᱛᱟ ᱱᱮᱢᱟᱪᱟᱨ ᱱᱤᱭᱚᱢ ᱱᱮᱢᱟᱪᱟᱨ ᱨᱮᱱᱟᱜ ᱡᱟᱦᱟᱸ ᱥᱟᱥᱛᱨᱚ ᱨᱮᱱᱟᱜ ᱠᱟᱛᱷᱟ, ᱚᱱᱟ ᱠᱚ ᱠᱤᱱᱛᱩ ᱟᱵᱚ ᱵᱟᱝᱵᱚᱱ ᱫᱚᱦᱚ ᱫᱟᱲᱮᱭᱟᱜ ᱠᱟᱱᱟ ᱥᱮ ᱫᱚᱦᱚ ᱨᱮᱱᱟᱜ ᱞᱟᱹᱠᱛᱤ ᱚᱱᱚᱬᱦᱤᱭᱟᱹ ᱫᱚᱭ ᱢᱚᱱᱮᱭᱮᱫᱟ᱾ ᱞᱩᱛᱤ ᱛᱮᱨᱚᱢ ᱧᱮᱞᱮ ᱞᱩᱴᱩ ᱦᱮᱲᱮᱢ ᱢᱮᱱᱟᱜ ᱥᱟᱶᱛᱟ ᱨᱮ ᱞᱮᱲᱮᱢ ᱞᱮᱲᱮᱢ ᱚᱠᱛᱚ ᱱᱚᱜᱼᱚᱭ ᱛᱚᱨᱟᱱᱮ ᱥᱮᱨᱮᱜ ᱮᱢ ᱦᱟᱨᱟ ᱞᱟᱹᱴᱩ ᱦᱟᱲᱟᱢ᱾ ᱛᱚ ᱞᱩᱛᱤ ᱛᱮᱨᱚᱢ ᱞᱮᱠᱟ ᱡᱩᱫᱤ ᱟᱵᱚ ᱥᱟᱶᱛᱟ ᱨᱮᱱᱟᱜ ᱡᱟᱦᱟᱸ ᱮᱱᱮᱡ ᱥᱮᱨᱮᱧ ᱟᱹᱨᱤᱪᱟᱹᱞᱤ ᱥᱮ ᱥᱟᱥᱛᱨᱚ ᱨᱮᱱᱟᱜ ᱡᱟᱦᱟᱸ ᱠᱟᱛᱷᱟ ᱠᱚ ᱢᱮᱱᱟᱜ ᱟᱠᱟᱫᱟ ᱥᱮ ᱥᱮᱨᱣᱟ ᱨᱮᱱᱟᱜ ᱡᱟᱦᱟᱸ ᱠᱟᱛᱷᱟ ᱵᱚᱱ ᱢᱮᱱᱮᱫ ᱠᱟᱱᱟ, ᱚᱱᱟ ᱠᱚᱨᱮ ᱜᱮ ᱟᱵᱚᱣᱟᱜ ᱦᱮᱲᱮᱢ, ᱚᱱᱠᱟ ᱜᱮ ᱞᱮᱫᱟᱭ, ᱦᱮᱲᱮᱢ ᱢᱮᱱᱟᱜᱼᱟ ᱥᱟᱶᱛᱟ ᱨᱮ ᱞᱮᱲᱮᱢ ᱞᱮᱲᱮᱢ᱾ ᱛᱚ ᱚᱱᱟ ᱠᱚᱨᱮᱱᱟᱜ ᱡᱟᱦᱟᱸ ᱢᱮᱱᱟᱜ ᱛᱟᱵᱚᱱᱟ, ᱚᱱᱟ ᱠᱚ ᱪᱮᱛᱟᱱ ᱨᱮ ᱡᱩᱫᱤ ᱟᱵᱚ ᱵᱟᱵᱚᱱ ᱨᱟᱹᱥᱠᱟᱹ ᱨᱚᱢᱚᱡᱟ ᱥᱮ ᱟᱵᱚ ᱵᱚᱱ ᱢᱚᱱᱮ ᱡᱚᱝ ᱠᱟᱱᱟ ᱡᱮ ᱱᱚᱝᱠᱟᱱᱟᱜ ᱡᱮ ᱚᱱᱟ ᱠᱚ ᱪᱮᱛᱟᱱ ᱨᱮ ᱨᱟᱹᱥᱠᱟᱹ ᱥᱮ ᱦᱮᱲᱮᱢ ᱨᱟᱥᱟ ᱠᱟᱥᱟ, ᱦᱮᱸ, ᱵᱟᱹᱱᱩᱜ ᱟᱠᱟᱫᱟ᱾ ᱛᱚ ᱚᱱᱚᱬᱦᱤᱭᱟᱹ ᱱᱚᱰᱮ ᱫᱚ ᱢᱮᱱ ᱥᱟᱱᱟᱭᱮ ᱠᱟᱱᱟ ᱡᱮ ᱱᱚᱣᱟ ᱠᱚᱨᱮ ᱜᱮ ᱟᱢᱟᱜ ᱡᱟᱦᱟᱸ ᱦᱟᱯᱲᱟᱢ ᱠᱚᱠᱚ ᱥᱤᱨᱡᱟᱹᱣ ᱦᱚᱴᱚ ᱟᱠᱟᱫ ᱢᱮᱭᱟ, ᱚᱱᱟ ᱨᱮᱜᱮ ᱟᱢᱟᱜ ᱥᱟᱱᱟᱢᱟᱜ ᱢᱮᱱᱟᱜ ᱟᱠᱟᱫᱟ, ᱡᱟᱦᱟᱸ ᱫᱚ ᱨᱟᱹᱥᱠᱟᱹ ᱨᱚᱢᱚᱡᱽ ᱨᱮᱱᱟᱜ ᱠᱟᱛᱷᱟ, ᱦᱮᱲᱮᱢ ᱥᱮ ᱠᱟᱥᱟ, ᱦᱮᱲᱮᱢ ᱢᱮᱱᱟᱜ ᱟᱠᱟᱫᱟ, ᱞᱮᱲᱮᱢ ᱞᱮᱲᱮᱢ ᱞᱟᱹᱭᱫᱟᱭ᱾ ᱦᱮᱸ, ᱛᱚ ᱚᱱᱟ ᱠᱚᱨᱮ ᱟᱨᱚ ᱪᱤᱠᱟᱹᱜ ᱠᱟᱱᱟ ᱡᱮ ᱦᱟᱯᱲᱟᱢ ᱠᱚ ᱡᱟᱦᱟᱸ ᱠᱚ ᱥᱤᱨᱡᱟᱹᱣ ᱦᱚᱴᱚ ᱠᱟᱜ ᱢᱟ, ᱚᱱᱟ ᱨᱮᱜᱮ ᱠᱤᱱᱛᱩ ᱟᱨᱚ ᱨᱩᱣᱟᱹᱲ ᱦᱤᱡᱩᱜ ᱨᱮᱱᱟᱜ ᱠᱟᱛᱷᱟ ᱱᱚᱰᱮ ᱚᱱᱚᱬᱦᱤᱭᱟᱹ ᱱᱚᱣᱟ ᱚᱱᱚᱬᱦᱮ ᱛᱟᱞᱟᱛᱮ ᱥᱟᱱᱟᱢ ᱢᱟᱹᱱᱢᱤ ᱴᱷᱮᱱ, ᱦᱮᱸ, ᱥᱟᱱᱛᱟᱲ ᱵᱚᱭᱦᱟ ᱠᱚᱴᱷᱮᱱ ᱱᱚᱝᱠᱟᱱᱟᱜ ᱟᱨᱫᱟᱥ ᱮ ᱫᱚᱦᱚᱭᱮᱫᱟ᱾ ᱥᱮ ᱢᱮᱢᱮᱱ ᱥᱟᱱᱟᱭᱮ ᱠᱟᱱᱟ ᱡᱮ ᱱᱚᱣᱟ ᱠᱚ ᱟᱞᱚᱵᱚᱱ ᱪᱤᱠᱟᱹᱭᱟ, ᱟᱫ ᱦᱚᱪᱚᱣᱟᱜᱼᱟ᱾ ᱱᱚᱝᱠᱟᱱᱟᱜ ᱢᱤᱫᱴᱟᱝ ᱠᱩᱨᱩᱢᱩᱴᱩ ᱥᱮ ᱨᱤᱠᱟᱹ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱢᱟᱹᱱᱢᱤ ᱠᱚᱴᱷᱮᱱᱮ ᱥᱚᱫᱚᱨᱮᱫ ᱠᱟᱱᱟ᱾ ᱟᱨ ᱚᱱᱟ ᱠᱚ ᱫᱚᱦᱚ ᱛᱮᱫᱚ ᱟᱞᱚᱢ ᱵᱚᱛᱚᱨᱚᱜᱼᱟ᱾ ᱪᱮᱫ ᱞᱮᱫᱟᱭ? ᱥᱮᱫᱟᱭ ᱨᱮᱭᱟᱜ ᱡᱟᱱᱟᱢ ᱟᱢᱟᱜ ᱠᱤᱲᱤᱫ ᱠᱟᱲᱟᱝ ᱫᱟᱢ ᱵᱟᱱᱟᱢ, ᱜᱚᱲ ᱜᱚᱢᱦᱮᱲ ᱜᱟᱡᱟᱲ ᱜᱩᱦᱩᱲ ᱜᱩᱰᱟᱹᱣ ᱢᱮ, ᱟᱞᱚᱢ ᱵᱚᱛᱚᱨᱚᱜ ᱞᱟᱦᱟᱜ ᱛᱟᱲᱟᱢ᱾ ᱱᱚᱰᱮ ᱡᱟᱦᱟᱸ ᱢᱤᱫᱴᱟᱝ ᱞᱟᱹᱭᱫᱟ ᱡᱮ ᱟᱨᱚ ᱥᱮᱫᱟᱭ ᱠᱷᱚᱱᱟᱜ ᱡᱟᱦᱟᱸ ᱡᱟᱱᱟᱢ ᱟᱢᱟᱜ ᱠᱟᱱᱟ, ᱥᱮᱫᱟᱭ ᱢᱟᱹᱱᱢᱤ ᱠᱚ ᱟᱵᱚ ᱡᱩᱫᱤ ᱵᱤᱱᱛᱤ ᱞᱮᱠᱟᱛᱮ ᱵᱚᱱ ᱧᱮᱞᱟ, ᱛᱚ ᱥᱮᱫᱟᱭ ᱢᱟᱹᱱᱢᱤ ᱡᱟᱱᱟᱢ ᱫᱚ ᱟᱵᱚᱨᱮᱱ ᱪᱮᱫ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ᱾ ᱛᱚ ᱟᱵᱚᱣᱟᱜ ᱡᱟᱦᱟᱸ ᱛᱚᱛᱛᱷᱚ ᱢᱮᱱᱟᱜ ᱟᱠᱟᱫᱟ ᱱᱤᱛᱚᱜ ᱡᱟᱦᱟᱸ ᱚᱛᱱᱚᱜ ᱞᱮᱠᱟᱛᱮ, ᱦᱮᱸ, ᱚᱛᱱᱚᱜ ᱥᱟᱬᱮᱥᱤᱭᱟᱹ ᱠᱚ ᱨᱤᱥᱟᱨᱪ ᱮᱫ ᱠᱟᱱᱟ ᱥᱮᱠᱚ ᱵᱟᱰᱟᱭᱮᱫ ᱠᱟᱱᱟ᱾ ᱛᱚ ᱡᱮᱢᱚᱱ ᱫᱟᱜ, ᱚᱱᱟ ᱫᱟᱜ ᱛᱟᱞᱟ ᱠᱷᱚᱱᱟᱜ ᱡᱟᱦᱟᱸ ᱢᱟᱹᱱᱢᱤ ᱥᱤᱨᱡᱚᱱ ᱨᱮᱱᱟᱜ ᱠᱟᱛᱷᱟ, ᱱᱚᱰᱮ ᱜᱮ ᱟᱵᱚ ᱵᱤᱱᱛᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱚᱱᱟᱜᱮ ᱞᱟᱹᱭᱫᱟ ᱟᱵᱚᱣᱟᱜ ᱡᱟᱱᱟᱢ, ᱟᱢᱟᱜ ᱠᱤᱲᱤᱫ ᱠᱟᱲᱟᱝ ᱵᱟᱱᱟᱢ, ᱜᱚᱢᱦᱮᱲ ᱜᱟᱡᱟᱲ ᱜᱩᱦᱩᱲ ᱜᱩᱰᱟᱹᱣ ᱢᱮ, ᱟᱞᱚᱢ ᱵᱚᱛᱚᱨᱚᱜ ᱞᱟᱦᱟᱜ ᱛᱟᱲᱟᱢ᱾ ᱟᱵᱚᱣᱟᱜ ᱱᱤᱛᱚᱜ ᱥᱟᱶᱦᱮᱫ ᱵᱚᱱ ᱞᱟᱦᱟᱱᱛᱤᱭᱟ, ᱟᱵᱚᱣᱟᱜ ᱥᱟᱶᱛᱟ ᱵᱚᱱ ᱞᱟᱦᱟᱱᱛᱤᱭᱟ, ᱟᱵᱚᱣᱟᱜ ᱥᱮᱨᱣᱟ ᱟᱹᱨᱤᱪᱟᱹᱞᱤ ᱵᱚᱱ ᱞᱟᱦᱟᱱᱛᱤᱭᱟ, ᱮᱸᱰᱮᱠᱷᱟᱱ ᱜᱮ ᱟᱵᱚᱣᱟᱜ ᱞᱟᱦᱟᱱᱛᱤ ᱰᱟᱦᱟᱨ ᱫᱚ ᱚᱠᱚᱭ ᱦᱚᱸ ᱵᱟᱝᱠᱚ ᱟᱴᱚᱠ ᱫᱟᱲᱮᱭᱟᱜᱼᱟ᱾ ᱛᱚ ᱱᱚᱝᱠᱟᱱᱟᱜ ᱩᱭᱦᱟᱹᱨ ᱵᱷᱟᱵᱽᱱᱟ ᱤᱫᱤ ᱠᱟᱛᱮ ᱚᱱᱚᱬᱦᱤᱭᱟᱹ ᱱᱚᱰᱮᱭ ᱢᱮᱱᱮᱫ ᱠᱟᱱᱟ, ᱞᱟᱹᱭᱫᱟ, ᱟᱞᱚᱢ ᱵᱚᱛᱚᱨᱚᱜᱼᱟ, ᱟᱢ ᱫᱚ ᱟᱢᱟᱜ ᱪᱟᱨᱪᱟᱣ ᱛᱟᱢ, ᱟᱢ ᱫᱚ ᱟᱢᱟᱜ ᱞᱟᱦᱟᱱᱛᱤ ᱞᱟᱹᱜᱤᱫ ᱠᱩᱨᱩᱢᱩᱴᱩᱭ ᱢᱮ, ᱟᱢᱟᱜ ᱥᱟᱶᱛᱟ ᱞᱟᱹᱜᱤᱫ ᱥᱮ ᱟᱢᱟᱜ ᱫᱷᱚᱨᱚᱢ ᱞᱟᱹᱜᱤᱫ ᱥᱮ ᱟᱢᱟᱜ ᱡᱟᱹᱛᱤ ᱞᱟᱹᱜᱤᱫ, ᱦᱮᱸ ᱥᱮ? ᱛᱚ ᱱᱚᱝᱠᱟ ᱞᱮᱠᱟᱛᱮ ᱞᱟᱹᱭᱫᱟ, ᱟᱞᱚᱢ ᱵᱚᱛᱚᱨᱚᱜᱼᱟ, ᱞᱟᱦᱟᱜ ᱛᱟᱲᱟᱢ, ᱦᱮᱸ, ᱚᱱᱟ ᱡᱟᱦᱟᱸ ᱱᱚᱰᱮ ᱞᱟᱹᱭᱫᱟᱭ, ᱟᱞᱚᱢ ᱵᱚᱛᱚᱨᱚᱜᱼᱟ ᱞᱟᱦᱟᱜ ᱛᱟᱲᱟᱢ ᱞᱟᱹᱜᱤᱫ, ᱦᱮᱸ᱾ ᱤᱱᱟᱹ ᱯᱚᱨᱮ ᱞᱟᱹᱭᱫᱟᱭ, ᱡᱤᱣᱤ ᱪᱟᱞᱟᱜ ᱪᱟᱦᱮ ᱯᱤᱞᱪᱩ ᱪᱟᱞᱟᱜ ᱛᱟᱢ ᱪᱩᱯᱤ, ᱥᱟᱵ ᱟᱱ ᱢᱮ ᱯᱤᱞᱪᱩ ᱞᱟᱥᱮᱨ ᱥᱟᱨ ᱠᱟᱹᱯᱤ᱾ ᱛᱚ ᱱᱚᱰᱮ ᱡᱟᱦᱟᱸ ᱞᱟᱹᱭᱫᱟᱭ, ᱡᱩᱫᱤ ᱚᱱᱟ ᱠᱚ ᱞᱟᱦᱟᱱᱛᱤ ᱤᱫᱤ ᱨᱮ ᱡᱩᱫᱤ ᱟᱢᱟᱜ ᱮᱴᱠᱮᱴᱚᱬᱮ ᱦᱤᱡᱩᱜᱼᱟ, ᱪᱟᱦᱮ ᱡᱤᱣᱤ ᱪᱟᱞᱟᱜ ᱛᱟᱢ ᱨᱮᱦᱚᱸ, ᱦᱮᱸ, ᱪᱟᱦᱮ ᱪᱩᱯᱤ ᱪᱟᱞᱟᱜ ᱛᱟᱢ ᱨᱮᱦᱚᱸ, ᱦᱮᱸ, ᱥᱟᱵ ᱟᱱ ᱢᱮ ᱯᱤᱞᱪᱩ ᱞᱟᱥᱮᱨ ᱟᱜ ᱥᱟᱨ ᱠᱟᱹᱯᱤ᱾ ᱟᱵᱚᱣᱟᱜ ᱡᱟᱦᱟᱸ ᱡᱟᱹᱛᱤᱭᱟᱹᱨᱤ ᱥᱟᱯᱟᱵ ᱢᱮᱱᱫᱚ ᱵᱚᱸᱜᱟ ᱵᱩᱨᱩ ᱠᱚᱣᱟᱜ ᱥᱟᱯᱟᱵ ᱠᱟᱱᱟ, ᱚᱱᱟᱜᱮ ᱟᱵᱚᱣᱟᱜ ᱡᱟᱹᱛᱤᱭᱟᱹᱨᱤ ᱥᱟᱯᱟᱵ᱾ ᱟᱜ ᱥᱟᱨ ᱟᱨ ᱠᱟᱹᱯᱤ, ᱚᱱᱟ ᱛᱟᱞᱟ ᱛᱮᱜᱮ ᱟᱵᱚ ᱵᱟᱹᱭᱨᱤ ᱵᱤᱨᱩᱫᱽ ᱨᱮᱵᱚᱱ ᱞᱟᱹᱲᱦᱟᱹᱭ ᱫᱟᱲᱮᱭᱟᱜᱼᱟ ᱥᱮ ᱵᱚᱱ ᱴᱮᱠᱟᱣ ᱫᱟᱨᱟᱢ ᱫᱟᱲᱮᱭᱟᱜᱼᱟ᱾ ᱟᱵᱚ ᱦᱚᱸ ᱚᱱᱟ ᱛᱟᱞᱟ ᱛᱮᱜᱮ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱚᱱᱟ ᱞᱮᱠᱟᱛᱮ ᱞᱟᱹᱭᱫᱟᱭ, ᱦᱮᱸ, ᱚᱱᱟ ᱟᱢᱟᱜ ᱦᱟᱹᱛᱭᱟᱹᱨ, ᱚᱱᱟ ᱥᱟᱵ ᱠᱟᱛᱮᱫ ᱜᱮ ᱪᱟᱞᱟᱜ ᱦᱩᱭᱩᱜ ᱛᱟᱢᱟ, ᱟᱨ ᱵᱟᱝᱠᱷᱟᱱ ᱡᱚᱠᱷᱚᱱ ᱛᱚᱠᱷᱚᱱ ᱵᱟᱹᱭᱨᱤ ᱠᱚ ᱟᱢ ᱠᱚ ᱞᱮᱡ ᱫᱟᱲᱮᱭᱟᱢᱟ᱾ ᱛᱚ ᱚᱱᱟ ᱠᱷᱚᱱᱟᱜ ᱨᱩᱠᱷᱤᱭᱟᱹ ᱞᱟᱹᱜᱤᱫ ᱛᱮ ᱟᱢ ᱦᱚᱸ ᱟᱢᱟᱜ ᱦᱟᱹᱛᱭᱟᱹᱨ ᱥᱮ ᱱᱚᱣᱟ ᱫᱚ ᱥᱟᱵ ᱤᱫᱤ ᱞᱟᱹᱠᱛᱤ ᱢᱮᱱᱟᱜ ᱟᱠᱟᱫ ᱛᱟᱢᱟ᱾ ᱟᱞᱚᱢ ᱵᱚᱛᱚᱨᱚᱜᱼᱟ ᱥᱮᱱᱚᱜ, ᱦᱮᱸ, ᱯᱤᱞᱪᱩ ᱢᱟᱨᱟᱝ ᱵᱟᱜᱟᱲ ᱜᱩᱯᱤ, ᱱᱤᱛ ᱛᱚᱞ ᱡᱚᱝ ᱢᱮ ᱢᱚᱞᱚᱝ ᱨᱮ ᱠᱚᱞᱜᱟ ᱠᱚᱭᱚᱲ ᱫᱷᱟᱹᱯᱤ᱾ ᱱᱚᱰᱮ ᱚᱱᱟ ᱠᱟᱛᱷᱟ ᱜᱮ ᱞᱟᱹᱭᱫᱟ, ᱟᱞᱚᱢ ᱵᱚᱛᱚᱨᱚᱜᱼᱟ ᱥᱮᱱᱚᱜ, ᱢᱮᱱᱫᱚ ᱟᱢᱟᱜ ᱡᱟᱦᱟᱸ ᱩᱫᱽᱫᱮᱥᱥᱚ ᱥᱮ ᱞᱚᱠᱠᱷᱚ ᱥᱮ ᱟᱢᱟᱜ ᱞᱟᱦᱟᱱᱛᱤ ᱰᱟᱦᱟᱨ ᱛᱮ ᱛᱟᱲᱟᱢ ᱫᱚ ᱟᱞᱚᱢ ᱵᱚᱛᱚᱨᱚᱜᱼᱟ᱾ ᱯᱤᱞᱪᱩ ᱢᱟᱨᱟᱝ ᱵᱟᱜᱟᱲ ᱜᱩᱯᱤ, ᱵᱟᱜᱟᱲ ᱜᱩᱯᱤ ᱢᱮᱱᱫᱚ ᱟᱞᱚᱢ ᱪᱟᱞᱟᱜᱼᱟ ᱟᱢ ᱫᱚ, ᱦᱮᱸ, ᱚᱱᱠᱟᱱᱟᱜ ᱩᱭᱦᱟᱹᱨ ᱵᱷᱟᱵᱽᱱᱟ ᱫᱚ ᱢᱚᱱᱮᱨᱮ ᱟᱞᱚᱢ ᱟᱹᱜᱩᱭᱟ᱾ ᱦᱮᱸ, ᱱᱤᱛ ᱛᱚᱞ ᱡᱚᱝ ᱢᱮ ᱢᱚᱞᱚᱝ ᱨᱮ ᱠᱚᱞᱜᱟ, ᱦᱮᱸ, ᱯᱚᱲᱚᱨ ᱫᱷᱩᱯᱤ᱾ ᱟᱢᱟᱜ ᱯᱟᱹᱨᱥᱤ ᱥᱟᱶᱦᱮᱫ, ᱱᱟᱜᱟᱢ ᱛᱷᱩᱛᱤ, ᱦᱮᱸ, ᱠᱩᱨᱩᱝᱵᱩᱛ ᱢᱮᱛᱟᱢ ᱟᱞᱚᱢ ᱡᱚᱢ ᱚᱪᱚ ᱟᱠᱚ ᱦᱩᱛᱤ᱾ ᱛᱚ ᱥᱟᱶᱛᱟ ᱨᱮᱱ ᱚᱱᱠᱟᱱ ᱠᱚ ᱡᱟᱦᱟᱸᱭ ᱢᱮᱱᱟᱜ ᱟᱠᱟᱫ ᱠᱚ ᱵᱟᱹᱲᱤᱡ ᱟᱱ ᱦᱚᱲ, ᱩᱱᱠᱩ ᱴᱷᱮᱱ ᱠᱷᱚᱱ ᱫᱚ ᱟᱢ ᱫᱚ ᱥᱟᱦᱟ ᱨᱮᱢ ᱛᱟᱦᱮᱱᱟ, ᱩᱱᱠᱩ ᱡᱟᱛᱮ ᱟᱢᱟᱜ ᱟᱞᱚ ᱠᱚ ᱠᱷᱚᱛᱤ ᱫᱟᱲᱮᱭᱟᱜ ᱢᱟ, ᱚᱱᱟ ᱠᱟᱛᱷᱟ ᱜᱮ ᱱᱚᱰᱮ ᱞᱟᱹᱭ ᱫᱟᱭ, ᱩᱱᱠᱩ ᱟᱠᱚ ᱦᱩᱛᱤ᱾ ᱚᱱᱠᱟᱱ ᱠᱚ ᱡᱟᱦᱟᱸᱭ ᱫᱚ ᱥᱟᱶᱛᱟ ᱨᱮᱱ ᱦᱩᱛᱤ ᱠᱟᱱᱟ ᱠᱚ, ᱥᱟᱶᱛᱟ ᱠᱚ ᱵᱟᱹᱲᱤᱡ ᱮᱫ ᱛᱟᱵᱚᱱᱟ, ᱩᱱᱠᱩ ᱠᱷᱚᱱ ᱫᱚ ᱥᱟᱦᱟ ᱨᱮ ᱛᱟᱦᱮᱱ ᱢᱮ, ᱞᱟᱹᱭᱫᱟᱭ᱾ ᱚᱸᱰᱮ ᱞᱟᱹᱭ ᱟᱢᱟᱜ ᱯᱟᱹᱨᱥᱤ ᱥᱟᱶᱦᱮᱫ, ᱱᱟᱜᱟᱢ ᱛᱷᱩᱛᱤ᱾ ᱟᱵᱚ ᱡᱟᱦᱟᱸ ᱯᱳᱭᱞᱳ ᱫᱚ ᱡᱩᱫᱤ ᱵᱚᱱ ᱧᱮᱞᱟ, ᱥᱟᱶᱦᱮᱫ ᱨᱮᱱᱟᱜ ᱯᱳᱭᱞᱳ ᱮᱛᱚᱦᱚᱵ ᱫᱚ ᱠᱤᱱᱛᱩ ᱪᱮᱫ ᱛᱟᱦᱮᱸ ᱠᱟᱱᱟ? ᱛᱷᱩᱛᱤ ᱞᱮᱠᱟᱛᱮ ᱱᱟᱜᱟᱢ ᱟᱵᱚᱣᱟᱜ ᱦᱮᱡ ᱠᱟᱱᱟ᱾ ᱤᱱᱟᱹ ᱯᱚᱨᱮ ᱜᱮ ᱡᱟᱦᱟᱸ ᱥᱟᱶᱦᱮᱫ ᱛᱮ ᱚᱞ ᱵᱮᱞ ᱛᱟᱞᱟᱛᱮ ᱱᱚᱣᱟ ᱟᱵᱚᱣᱟᱜ ᱥᱟᱱᱛᱟᱲᱤ ᱥᱟᱶᱦᱮᱫ ᱫᱚ ᱪᱤᱠᱟᱹ ᱠᱟᱱᱟ, ᱪᱟᱨᱪᱟᱣ ᱪᱟᱞᱟᱜ ᱠᱟᱱᱟ, ᱥᱮ ᱚᱱᱠᱟ ᱞᱮᱠᱟᱛᱮ ᱟᱹᱨᱩ ᱯᱷᱮᱨᱟᱣ ᱦᱮᱡ ᱠᱟᱛᱮ ᱱᱤᱛᱚᱜ ᱥᱟᱶᱦᱮᱫ ᱞᱮᱠᱟᱛᱮ ᱚᱱᱟ ᱨᱮᱱᱟᱜ ᱨᱩᱯᱮ ᱧᱟᱢ ᱠᱟᱫᱟ, ᱚᱞ ᱥᱟᱶᱦᱮᱫ ᱞᱮᱠᱟᱛᱮ᱾ ᱯᱳᱭᱞᱳ ᱫᱚ ᱠᱤᱱᱛᱩ ᱦᱚᱲ ᱥᱟᱶᱦᱮᱫ ᱥᱮ ᱨᱚᱲ ᱥᱟᱶᱦᱮᱫ ᱞᱮᱠᱟᱛᱮ ᱛᱟᱦᱮᱸ ᱠᱟᱱᱟ᱾ ᱤᱱᱟᱹ ᱚᱱᱟ ᱠᱚᱜᱮ ᱡᱟᱦᱟᱸ ᱚᱞ ᱛᱚᱞ ᱠᱟᱛᱮ ᱱᱤᱛᱚᱜ ᱫᱚ ᱚᱞ ᱥᱟᱶᱦᱮᱫ ᱨᱮ, ᱚᱱᱟ ᱥᱟᱶᱦᱮᱫ ᱛᱟᱞᱟᱛᱮ ᱱᱚᱣᱟ ᱪᱟᱨᱪᱟᱜ ᱠᱟᱱᱟ᱾ ᱩᱭᱩᱝ ᱞᱮᱜᱟᱭ ᱛᱟᱢ ᱯᱤᱞᱪᱩ ᱦᱚᱲᱢᱚ ᱛᱟᱢ ᱦᱟᱹᱛᱤ ᱞᱮᱠᱟ, ᱯᱷᱚᱴᱮᱞ ᱚᱴᱮᱡ ᱯᱟᱹᱥᱤᱨ ᱢᱮᱥᱮ, ᱪᱟᱜ ᱮᱢ ᱫᱚᱦᱚᱭᱮᱫ ᱢᱚᱱ ᱞᱩᱛᱤ ᱞᱮᱠᱟ᱾ ᱩᱭᱩᱝ ᱞᱮᱜᱟᱭ ᱢᱮ, ᱠᱤᱱᱛᱩ ᱢᱮᱱᱫᱟᱭ ᱟᱢᱟᱜ ᱦᱚᱲᱢᱚ ᱥᱮ ᱟᱢᱟᱜ ᱫᱟᱲᱮ ᱟᱹᱭᱠᱟᱹᱣ ᱛᱟᱢ ᱥᱮ ᱚᱱᱩᱵᱷᱚᱵ ᱢᱮ ᱥᱮ ᱵᱩᱡᱷᱟᱹᱣ ᱢᱮ ᱡᱮ ᱟᱢᱟᱜ ᱛᱤᱱᱟᱹᱜ ᱛᱟᱢ ᱦᱟᱹᱛᱤ ᱞᱮᱠᱟ ᱛᱟᱢ ᱦᱚᱲᱢᱚ, ᱦᱮᱸ, ᱦᱚᱲᱢᱚ ᱛᱟᱢ ᱦᱟᱹᱛᱤ ᱞᱮᱠᱟ ᱯᱷᱚᱴᱮᱞ ᱚᱴᱮᱡ ᱯᱟᱹᱥᱤᱨ ᱢᱮᱥᱮ, ᱪᱟᱜ ᱮᱢ ᱫᱚᱦᱚᱭᱮᱫ ᱢᱚᱱ ᱞᱩᱛᱤ ᱞᱮᱠᱟ᱾ ᱢᱮᱱᱫᱚ ᱦᱩᱰᱤᱧ ᱥᱟᱺᱦᱤᱡ ᱪᱮᱫᱟᱜ ᱢᱚᱱᱮᱢ ᱫᱚᱦᱚᱭᱮᱫ ᱛᱟᱢᱟ? ᱚᱱᱟ ᱫᱚ ᱠᱤᱱᱛᱩ ᱟᱢᱟᱜ ᱦᱚᱲᱢᱚ ᱡᱮᱦᱮᱛᱩ ᱵᱚᱲᱚ ᱜᱮᱛᱟᱢᱟ, ᱢᱚᱱᱮ ᱦᱚᱸᱛᱚ ᱟᱹᱰᱤ ᱢᱟᱨᱟᱝ ᱜᱮᱛᱟᱢᱟ, ᱫᱤᱞ ᱫᱟᱲᱮ ᱦᱚᱸ ᱠᱤᱱᱛᱩ ᱟᱹᱰᱤ ᱰᱷᱮᱨ ᱜᱮᱛᱟᱢᱟ ᱥᱮ ᱡᱟᱹᱥᱛᱤ ᱜᱮᱛᱟᱢᱟ᱾ ᱛᱚ ᱚᱱᱠᱟ ᱪᱮᱫᱟᱜ ᱟᱢ ᱩᱭᱦᱟᱹᱨ ᱵᱷᱟᱵᱽᱱᱟ ᱡᱚᱝ ᱠᱟᱱᱟ? ᱦᱮᱸ, ᱱᱚᱝᱠᱟ ᱢᱚᱱᱮ ᱢᱮ ᱡᱟᱦᱟᱸ ᱫᱚ ᱤᱧ ᱥᱟᱱᱟᱢᱟᱜ ᱤᱧ ᱫᱟᱲᱮᱭᱟᱜᱼᱟ ᱥᱮ ᱫᱟᱲᱮᱭᱟᱜ ᱟᱹᱧ, ᱥᱮ ᱱᱚᱝᱠᱟᱱᱟᱜ ᱩᱭᱦᱟᱹᱨ ᱵᱷᱟᱵᱽᱱᱟ ᱛᱮ ᱱᱚᱣᱟ ᱠᱟᱹᱢᱤ ᱨᱮ ᱞᱟᱦᱟ ᱪᱟᱞᱟᱜ ᱨᱮᱱᱟᱜ ᱠᱟᱛᱷᱟ᱾ ᱦᱮᱸ, ᱡᱟᱦᱟᱸ ᱨᱮ ᱟᱵᱚ ᱮᱴᱠᱮᱴᱚᱬᱮ ᱦᱩᱭᱩᱜ ᱠᱟᱱᱟ ᱟᱵᱚᱣᱟᱜ ᱞᱟᱦᱟᱱᱛᱤ ᱰᱟᱦᱟᱨ, ᱚᱸᱰᱮ ᱠᱤᱱᱛᱩ ᱚᱱᱟ ᱥᱤᱠᱟᱹ ᱦᱩᱭᱩᱜᱼᱟ, ᱞᱟᱜᱟ ᱯᱟᱨᱚᱢ ᱦᱩᱭᱩᱜᱼᱟ, ᱥᱮ ᱟᱴᱚᱠ ᱟᱠᱟᱱ ᱡᱟᱦᱟᱸ ᱡᱟᱸᱜᱮ ᱫᱟᱨᱟᱢ, ᱚᱱᱟ ᱡᱟᱸᱜᱮ ᱫᱟᱨᱟᱢ ᱥᱟᱦᱟ ᱠᱟᱛᱮᱫ ᱟᱵᱚᱣᱟᱜ ᱱᱚᱣᱟ ᱥᱟᱶᱛᱟ ᱥᱟᱶᱦᱮᱫ, ᱦᱮᱸ, ᱪᱤᱠᱟᱹᱭᱟ, ᱞᱟᱦᱟᱱᱛᱤ ᱰᱟᱦᱟᱨ ᱛᱮ ᱰᱟᱨᱦᱟᱣ ᱤᱫᱤ ᱦᱩᱭᱩᱜᱼᱟ᱾ ᱢᱚᱱᱮ ᱢᱟᱨᱥᱟᱞ ᱢᱟᱜᱽ ᱢᱚᱡᱽ ᱢᱚᱜᱚᱡᱽ ᱢᱟᱨᱟᱝ ᱛᱮᱦᱮ ᱛᱮᱦᱮ ᱛᱟᱢ, ᱥᱟᱱᱟᱢ ᱢᱮᱱᱟᱜ ᱟᱢ ᱨᱮ, ᱯᱤᱞᱪᱩ ᱨᱚᱯᱷᱟᱭ ᱡᱚᱜᱟᱣ ᱛᱟᱢ᱾ ᱛᱚ ᱱᱚᱰᱮ ᱚᱱᱚᱬᱦᱮ ᱢᱩᱪᱟᱹᱫ ᱨᱮ, ᱟᱨᱚ ᱢᱩᱪᱟᱹᱫ ᱨᱮ ᱞᱟᱹᱭᱟᱜ ᱠᱟᱱᱟ, ᱪᱮᱫ ᱞᱟᱹᱭᱫᱟᱭ? ᱢᱚᱱᱮ ᱢᱟᱨᱥᱟᱞ ᱛᱟᱢ, ᱦᱮᱸ, ᱢᱚᱱᱮ ᱯᱚᱨᱤᱥᱠᱟᱨ ᱯᱚᱨᱤᱪᱪᱷᱚᱱᱱᱚᱭ ᱛᱟᱢ, ᱡᱟᱛᱮ ᱟᱢᱟᱜ ᱵᱟᱹᱲᱤᱡ ᱢᱚᱱᱮ ᱟᱞᱚ ᱠᱚ ᱦᱤᱡᱩᱜ ᱢᱟ᱾ ᱢᱚᱜᱚᱡᱽ ᱢᱟᱨᱟᱝ ᱛᱟᱢ, ᱢᱮᱱᱫᱚ ᱵᱩᱫᱽᱫᱷᱤ ᱥᱮ ᱦᱟᱛᱟᱝ ᱪᱤᱠᱟᱹᱭ ᱫᱟᱢ, ᱛᱮᱦᱮ ᱛᱮ ᱟᱥᱛᱮ ᱟᱥᱛᱮ ᱛᱮ ᱟᱢᱟᱜ ᱚᱱᱟ ᱠᱚ ᱥᱟᱱᱟᱢᱟᱜ ᱵᱟᱹᱲᱛᱤ ᱤᱫᱤ ᱛᱟᱢ, ᱦᱮᱸ᱾ ᱥᱟᱱᱟᱢ ᱢᱮᱱᱟᱜ ᱟᱢ ᱨᱮ ᱯᱤᱞᱪᱩ ᱨᱚᱯᱷᱟᱭ ᱡᱚᱜᱟᱣ ᱛᱟᱢ᱾ ᱛᱚ ᱟᱢᱟᱜ ᱥᱟᱱᱟᱢ ᱞᱮᱠᱟᱱᱟᱜ ᱫᱟᱲᱮ ᱢᱮᱱᱟᱜ ᱟᱠᱟᱫᱟ, ᱚᱱᱚᱬᱦᱤᱭᱟᱹᱣᱟᱜ ᱯᱟᱹᱛᱭᱟᱹᱣ, ᱦᱮᱸ, ᱥᱟᱱᱟᱢ ᱢᱟᱹᱱᱢᱤ ᱴᱷᱮᱱ ᱜᱮ ᱱᱤᱡᱮᱨᱟᱜ ᱵᱟᱧᱪᱟᱣ ᱞᱟᱹᱜᱤᱫ ᱡᱟᱦᱟᱸ ᱫᱟᱲᱮ ᱞᱟᱹᱠᱛᱤ, ᱚᱱᱟ ᱫᱚ ᱥᱤᱥᱤᱨᱡᱟᱹᱣ ᱥᱟᱱᱟᱢ ᱠᱚᱜᱮ ᱮᱢ ᱟᱠᱟᱫ ᱵᱚᱱᱟᱭ᱾ ᱛᱟᱦᱚᱞᱮ ᱱᱚᱝᱠᱟ ᱞᱮᱠᱟᱛᱮ ᱡᱩᱫᱤ ᱵᱚᱱ ᱞᱟᱹᱭᱟ, ᱤᱧ ᱛᱟᱞᱟ ᱛᱮᱫᱚ ᱚᱠᱟᱴᱟᱜ ᱠᱟᱹᱢᱤ ᱦᱚᱸ ᱵᱟᱝ ᱦᱩᱭᱩᱜᱼᱟ, ᱥᱮ ᱤᱧ ᱫᱚ ᱵᱟᱹᱧ ᱫᱟᱲᱮᱭᱟᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱠᱷᱚᱱ ᱢᱚᱱᱮ ᱪᱤᱠᱟᱹᱭ ᱦᱩᱭᱩᱜ ᱛᱟᱵᱚᱱᱟ? ᱯᱚᱨᱤᱥᱠᱟᱨ ᱦᱩᱭᱩᱜ ᱛᱟᱵᱚᱱᱟ, ᱢᱟᱨᱥᱟᱞ ᱦᱩᱭᱩᱜ ᱛᱟᱵᱚᱱᱟ, ᱡᱮ ᱤᱧ ᱫᱟᱨᱟᱭ ᱛᱮᱜᱮ ᱱᱚᱣᱟ ᱠᱟᱹᱢᱤ ᱥᱩᱥᱟᱹᱨ ᱜᱟᱱᱚᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ, ᱟᱨ ᱤᱧ ᱜᱮ ᱱᱚᱣᱟ ᱫᱚ ᱥᱟᱱᱟᱢᱟᱜ ᱤᱧ ᱡᱚᱜᱟᱣ ᱡᱚᱛᱚᱱ ᱫᱟᱲᱮᱭᱟᱜᱼᱟ ᱵᱟ ᱨᱚᱯᱷᱟ ᱫᱚᱦᱚ ᱫᱟᱲᱮᱭᱟᱜᱼᱟ᱾ ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱟᱵᱚᱣᱟᱜ ᱥᱟᱶᱛᱟ, ᱥᱚᱢᱟᱡᱽ, ᱞᱟᱠᱪᱟᱨ, ᱦᱮᱸ, ᱵᱚᱸᱜᱟ ᱵᱩᱨᱩ, ᱥᱚᱢᱟᱡᱽ ᱨᱮᱱᱟᱜ ᱡᱟᱦᱟᱸ ᱞᱮᱠᱟᱱᱟᱜ ᱠᱟᱹᱢᱤ ᱢᱮᱱᱟᱜ ᱛᱟᱵᱚᱱᱟ, ᱟᱵᱚᱣᱟᱜ ᱞᱟᱦᱟᱱᱛᱤ ᱰᱟᱦᱟᱨ, ᱟᱵᱚᱣᱟᱜ ᱥᱟᱱᱟᱢᱟᱜ ᱜᱮ ᱞᱟᱦᱟᱱᱛᱤ ᱰᱟᱦᱟᱨ ᱛᱮ ᱤᱫᱤ ᱞᱟᱹᱜᱤᱫ ᱛᱮᱫᱚ, ᱦᱮᱸ, ᱢᱤᱢᱤᱫᱴᱟᱝ ᱢᱚᱱᱮ, ᱢᱤᱢᱤᱫᱴᱟᱝ ᱢᱟᱹᱱᱢᱤ ᱱᱚᱝᱠᱟᱱ ᱢᱚᱱᱮ ᱦᱩᱭᱩᱜ ᱛᱟᱵᱚᱱᱟ᱾ ᱚᱱᱚᱬᱦᱤᱭᱟᱹ ᱱᱚᱣᱟ ᱠᱟᱛᱷᱟ, ᱱᱚᱣᱟ ᱚᱱᱚᱬᱦᱮ ᱛᱟᱞᱟᱛᱮ ᱱᱚᱝᱠᱟᱱᱟᱜ ᱠᱟᱛᱷᱟ ᱟᱵᱚ ᱠᱚ ᱥᱟᱢᱟᱝ ᱨᱮᱭ ᱥᱚᱫᱚᱨ ᱮᱫᱟ᱾ ᱛᱚ ᱱᱚᱣᱟ ᱛᱟᱦᱮᱸ ᱠᱟᱱᱟ ᱱᱚᱣᱟ ᱚᱱᱚᱬᱦᱮ ᱨᱮᱱᱟᱜ ᱡᱟᱦᱟᱸ ᱥᱟᱹᱜᱩᱱ ᱠᱟᱹᱢᱤ, ᱦᱮᱸ, ᱥᱟᱹᱜᱩᱱ ᱚᱱᱚᱬᱦᱮ᱾ ᱮᱵᱚᱝ ᱱᱚᱣᱟ ᱛᱟᱞᱟᱛᱮ ᱱᱚᱰᱮ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱚᱱᱚᱬᱦᱮ ᱨᱮᱭᱟᱜ ᱧᱩᱛᱩᱢ ᱛᱟᱞᱟᱛᱮ ᱟᱵᱚ ᱥᱟᱹᱜᱩᱱ ᱠᱟᱹᱢᱤ ᱨᱮ, ᱥᱟᱹᱜᱩᱱ ᱠᱟᱹᱢᱤ ᱠᱚᱨᱟᱣ ᱦᱩᱭᱩᱜ ᱛᱟᱵᱚᱱᱟ ᱟᱵᱚᱣᱟᱜ, ᱦᱮᱸ᱾ ᱛᱚ ᱟᱨ ᱱᱚᱣᱟ ᱫᱷᱟᱹᱨᱛᱤ ᱨᱮ ᱥᱟᱱᱛᱟᱲ ᱡᱟᱹᱛᱤ ᱞᱟᱹᱜᱤᱫ ᱡᱟᱦᱟᱸ ᱢᱟᱹᱱ, ᱢᱚᱦᱚᱛ, ᱢᱚᱨᱡᱟᱫᱟ, ᱜᱚᱨᱚᱵᱽ ᱨᱮᱱᱟᱜ ᱠᱟᱹᱢᱤ, ᱚᱱᱠᱟᱱᱟᱜ ᱠᱟᱹᱢᱤ ᱦᱩᱭᱩᱜ ᱛᱟᱵᱚᱱᱟ, ᱡᱟᱦᱟᱸ ᱫᱚ ᱟᱵᱚ ᱯᱚᱨᱚᱵᱚᱨᱛᱤ ᱠᱷᱮᱛᱨᱮ ᱯᱚᱝ ᱯᱚᱝᱲᱟ ᱟᱵᱚ ᱠᱚ ᱪᱤᱠᱟᱹ ᱩᱭᱦᱟᱹᱨ ᱵᱚᱱᱟ, ᱥᱮ ᱟᱵᱚᱣᱟᱜ ᱠᱟᱹᱢᱤ ᱨᱮᱱᱟᱜ ᱡᱟᱦᱟᱸ ᱪᱤᱱᱛᱟᱹ ᱫᱷᱟᱨᱟ, ᱚᱱᱟ ᱠᱚ ᱚᱱᱩᱥᱚᱨᱚᱱ ᱛᱟᱵᱚᱱᱟ᱾ ᱦᱮᱸ, ᱛᱚ ᱢᱟ ᱮᱱᱠᱷᱟᱱ ᱱᱚᱣᱟ ᱚᱱᱚᱬᱦᱮ ᱨᱮᱱᱟᱜ ᱱᱚᱣᱟ ᱜᱩᱴ ᱠᱟᱛᱷᱟ ᱱᱚᱰᱮ ᱜᱮ, ᱜᱟᱞᱢᱟᱨᱟᱣ ᱫᱚ ᱱᱚᱰᱮ ᱜᱮ ᱠᱷᱟᱴᱚ ᱢᱟᱪᱷᱟᱛᱮ ᱱᱚᱰᱮ ᱜᱮᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱚᱱᱠᱟᱱᱟᱜ ᱚᱱᱠᱟ ᱜᱮᱵᱚᱱ ᱜᱟᱞᱢᱟᱨᱟᱣᱟ᱾